ᱳᱰᱤᱥᱟ ᱨᱮ ᱡᱟᱦᱮᱨ ᱜᱟᱲ ᱪᱮᱛᱟᱱ ᱨᱮ ᱟᱹᱰᱤ ᱵᱷᱚᱭᱚᱝᱠᱚᱨ ᱦᱟᱢᱞᱟ ᱧᱮᱞ ᱧᱟᱢᱚᱜ ᱠᱟᱱᱟ᱾ ᱵᱚᱸᱜᱟ ᱵᱩᱨᱩ ᱪᱟᱯᱟᱫ ᱜᱤᱰᱤ ᱠᱟᱛᱮᱫ ᱚᱱᱟ ᱡᱟᱭᱜᱟ ᱨᱮ ᱦᱚᱱᱩᱢᱟᱱᱟᱜ ᱯᱷᱳᱴᱳ ᱵᱟᱹᱭᱥᱟᱹᱣ ᱠᱟᱛᱮᱫ ᱠᱚ ᱵᱚᱸᱜᱟ ᱵᱩᱨᱩ ᱠᱟᱜ ᱠᱟᱱᱟ᱾ ᱦᱚᱸ ᱜᱚᱢᱠᱮ ᱠᱚ, ᱱᱤᱛᱚᱝ ᱳᱰᱤᱥᱟ ᱨᱮ ᱢᱚᱬᱮ ᱜᱚᱴᱟᱝ ᱡᱟᱦᱮᱨ ᱜᱟᱲ ᱨᱮ ᱱᱚᱝᱠᱟ ᱪᱤᱛᱟᱹᱨ ᱧᱮᱞ ᱧᱟᱢ ᱮᱱᱟ᱾ ᱢᱚᱬᱮ ᱜᱚᱴᱟᱝ ᱡᱟᱠᱮᱴ ᱡᱟᱦᱮᱨ ᱜᱟᱲ ᱨᱮ ᱵᱚᱸᱜᱟ ᱵᱩᱨᱩ, ᱢᱟᱨᱟᱝ ᱵᱩᱨᱩ ᱡᱟᱦᱮᱨ ᱟᱭᱳ ᱫᱚᱠᱚ ᱪᱟᱯᱟᱫ ᱜᱤᱰᱤ ᱠᱟᱫ ᱠᱤᱱᱟ, ᱪᱮ ᱚᱠᱟ ᱥᱮᱫ ᱠᱚ ᱠᱩᱢᱵᱽᱲᱩ ᱠᱮᱫ ᱠᱤᱱᱟ, ᱟᱨ ᱚᱱᱟ ᱡᱟᱭᱜᱟ ᱨᱮ ᱦᱚᱱᱩᱢᱟᱱᱟᱜ ᱯᱷᱳᱴᱳ ᱞᱟᱜᱟᱣ ᱠᱟᱛᱮᱫ ᱠᱚ ᱵᱚᱸᱜᱟ ᱵᱩᱨᱩ ᱠᱟᱜ ᱠᱟᱱᱟ᱾ ᱱᱚᱣᱟ ᱢᱤᱫᱴᱟᱝ ᱟᱹᱰᱤ ᱢᱟᱨᱟᱝ ᱪᱤᱱᱛᱟ ᱨᱮᱱᱟᱝ ᱠᱟᱛᱷᱟ ᱠᱟᱱᱟ ᱯᱩᱨᱟᱹ ᱥᱟᱱᱛᱟᱲ ᱠᱚ ᱞᱟᱹᱜᱤᱫ᱾ ᱚᱠᱚᱭ ᱠᱟᱱᱟᱭ ᱱᱩᱭ ᱱᱚᱝᱠᱟᱭ ᱠᱟᱹᱢᱤ ᱠᱟᱱᱟ? ᱯᱩᱨᱟᱹ 100-150 ᱠᱤᱞᱳᱢᱤᱴᱟᱨ ᱥᱟᱺᱜᱤᱧ ᱨᱮ ᱱᱚᱣᱟ ᱜᱷᱚᱴᱚᱱ ᱜᱷᱚᱴᱟᱜ ᱠᱟᱱᱟ᱾ 17 ᱛᱟᱹᱨᱤᱠᱷ ᱦᱤᱞᱳᱜ ᱡᱟᱦᱟᱸ ᱫᱚ ᱠᱮᱣᱡᱷᱚᱨ ᱨᱮᱱᱟᱜ ᱦᱟᱴᱳᱰᱤ ᱵᱞᱚᱠ ᱨᱮ ᱵᱟᱨᱭᱟ ᱡᱟᱦᱮᱨ ᱜᱟᱲ ᱪᱮᱛᱟᱱ ᱨᱮ ᱱᱚᱣᱟ ᱧᱮᱞ ᱧᱟᱢ ᱮᱱᱟ᱾ ᱦᱚᱲ ᱱᱚᱨᱢᱟᱞ ᱛᱮᱠᱚ ᱤᱫᱤ ᱠᱮᱜᱼᱟ, ᱦᱟᱞᱠᱟ ᱛᱮᱠᱚ ᱤᱫᱤ ᱠᱮᱜᱼᱟ, ᱩᱱᱟᱹᱜ ᱪᱤᱱᱛᱟ ᱵᱤᱪᱟᱨ ᱵᱟᱭ ᱦᱩᱭ ᱞᱮᱱᱟ᱾ ᱚᱱᱠᱟᱜᱮ 20 ᱛᱟᱹᱨᱤᱠᱷ ᱠᱷᱟᱱ ᱜᱮ ᱚᱱᱟ ᱦᱟᱴᱳᱰᱤ ᱵᱞᱚᱠ ᱨᱮᱜᱮ, ᱚᱱᱟ ᱥᱩᱨ ᱴᱚᱴᱷᱟ ᱨᱮᱜᱮ ᱟᱨ ᱢᱤᱫᱴᱟᱝ ᱡᱟᱦᱮᱨ ᱜᱟᱲ ᱨᱮᱦᱚᱸ ᱱᱚᱣᱟ ᱪᱤᱛᱟᱹᱨ ᱧᱮᱞ ᱧᱟᱢ ᱮᱱᱟ᱾ ᱮᱱ ᱨᱮᱦᱚᱸ ᱦᱟᱞᱠᱟ ᱛᱮᱜᱮ ᱦᱚᱲ ᱠᱚ ᱤᱫᱤ ᱠᱮᱜᱼᱟ, ᱩᱱᱟᱹᱜ ᱜᱩᱨᱩᱛᱚᱨ ᱥᱟᱺᱦᱤᱡ ᱵᱟᱠᱚ ᱤᱫᱤ ᱞᱮᱜᱼᱟ᱾ ᱢᱮᱱᱠᱷᱟᱱ ᱦᱚᱞᱟ, ᱡᱟᱦᱟᱸ ᱫᱚ 21 ᱛᱟᱹᱨᱤᱠᱷ ᱦᱤᱞᱳᱜ ᱢᱚᱭᱩᱨᱵᱷᱚᱸᱡᱽ ᱨᱮᱱᱟᱝ ᱵᱟᱨᱭᱟ ᱡᱟᱭᱜᱟ ᱨᱮ, ᱥᱟᱨᱚᱥᱠᱚᱬᱟ ᱵᱞᱚᱠ ᱨᱮᱱᱟᱝ ᱱᱟᱨᱚᱱᱰᱤ ᱟᱹᱛᱩ ᱨᱮ ᱟᱨ ᱵᱟᱝᱨᱤᱯᱚᱥᱤ ᱵᱞᱚᱠ ᱨᱮᱱᱟᱝ ᱠᱩᱸᱫᱽᱲᱟ ᱟᱹᱛᱩ ᱨᱮ, ᱱᱚᱣᱟ ᱟᱹᱛᱩ ᱨᱮ ᱦᱚᱸ ᱯᱩᱨᱟᱹ ᱥᱮᱢ ᱡᱤᱱᱤᱥ ᱜᱮ ᱧᱮᱞ ᱧᱟᱢ ᱮᱱᱟ᱾ ᱫᱚ ᱡᱟᱦᱮᱨ ᱵᱚᱸᱜᱟ ᱴᱟᱰᱮ ᱜᱤᱰᱤ ᱠᱟᱛᱮᱫ ᱦᱟᱹᱬᱩ ᱯᱷᱳᱴᱳ ᱠᱚ ᱞᱟᱜᱟᱣ ᱠᱟᱫᱟ᱾ ᱢᱮᱱᱫᱚ ᱢᱤᱫᱴᱟᱝ ᱡᱳᱡᱚᱱᱟ ᱵᱚᱫᱽ, ᱢᱤᱫᱴᱟᱝ ᱯᱞᱟᱱᱤᱝ, ᱢᱟᱨᱟᱝ ᱢᱟᱥᱴᱟᱨ ᱯᱞᱟᱱᱤᱝ ᱪᱟᱞᱟᱜ ᱠᱟᱱᱟ᱾ ᱫᱚ ᱥᱟᱱᱛᱟᱲ ᱠᱚᱣᱟᱜ ᱡᱟᱦᱮᱨ ᱜᱟᱲ ᱚᱠᱟ ᱞᱮᱠᱟ ᱵᱚ ᱠᱷᱚᱛᱚᱢᱟ, ᱱᱚᱣᱟ ᱞᱟᱹᱜᱤᱫ ᱢᱤᱫᱴᱟᱝ ᱢᱟᱨᱟᱝ ᱢᱟᱥᱴᱟᱨ ᱯᱞᱟᱱ ᱪᱟᱞᱟᱜ ᱠᱟᱱᱟ᱾ ᱟᱨ ᱱᱚᱣᱟ ᱢᱟᱥᱴᱟᱨ ᱯᱞᱟᱱ ᱦᱟᱸᱰᱮ ᱱᱟᱰᱮ ᱚᱠᱟ ᱚᱠᱟ ᱡᱟᱭᱜᱟ ᱨᱮ ᱦᱩᱭᱩᱜ ᱠᱟᱱᱟ ᱵᱟᱭ ᱞᱟᱹᱭᱚᱜ ᱠᱟᱱᱟ᱾ ᱚᱱᱟᱛᱮ ᱟᱯᱮ ᱴᱷᱮᱱ ᱦᱚᱸ ᱱᱮᱦᱚᱨ ᱛᱟᱦᱮᱱ ᱠᱟᱱᱟ, ᱟᱯᱮ ᱢᱤᱫ ᱫᱷᱟᱣ ᱥᱮᱱ ᱠᱟᱛᱮᱫ ᱟᱯᱮᱭᱟᱜ ᱡᱟᱦᱮᱨ ᱜᱟᱲ ᱧᱮᱞ ᱟᱹᱜᱩᱭ ᱯᱮ᱾ ᱯᱟᱪᱷᱮ ᱟᱯᱮᱭᱟᱜ ᱡᱟᱦᱮᱨ ᱜᱟᱲ ᱨᱮᱦᱚᱸ ᱢᱟᱨᱟᱝ ᱵᱩᱨᱩ ᱡᱟᱦᱮᱨ ᱟᱭᱳ ᱠᱚ ᱴᱟᱰᱮ ᱜᱤᱰᱤ ᱠᱟᱛᱮᱫ ᱵᱚᱡᱽᱨᱚᱝ ᱵᱚᱞᱤᱭᱟᱜ ᱯᱷᱳᱴᱳ ᱠᱚ ᱞᱟᱜᱟᱣ ᱟᱠᱟᱫᱼᱟ᱾ ᱟᱨ ᱱᱤᱱᱟᱹᱜ ᱨᱮᱜᱮ ᱢᱩᱪᱟᱹᱫ ᱮᱱᱟ ᱢᱮᱱᱛᱮ ᱫᱚ ᱟᱞᱚᱯᱮ ᱵᱷᱟᱹᱵᱤᱭᱟ᱾ ᱱᱚᱣᱟ ᱢᱤᱫᱴᱟᱝ ᱢᱟᱨᱟᱝ ᱢᱟᱥᱴᱟᱨ ᱯᱞᱟᱱᱤᱝ ᱠᱟᱱ ᱠᱷᱟᱱ ᱫᱚ ᱟᱨᱦᱚᱸ ᱢᱟᱲᱟᱝ ᱥᱮᱫ ᱦᱤᱡᱩᱜ ᱠᱟᱱ ᱫᱤᱱ ᱨᱮ ᱱᱚᱝᱠᱟ ᱜᱮ ᱪᱤᱛᱟᱹᱨ ᱧᱮᱞ ᱧᱟᱢᱚᱜᱼᱟ᱾ ᱟᱨ ᱱᱚᱣᱟ ᱢᱮᱱ ᱨᱮᱱᱟᱝ ᱠᱟᱛᱷᱟ ᱫᱚ, ᱱᱚᱣᱟ ᱫᱚ ᱢᱤᱫᱴᱟᱝ ᱜᱮ ᱥᱚᱲᱚᱡᱚᱱᱛᱨᱚ ᱠᱟᱱᱟ, ᱟᱹᱫᱤᱵᱟᱹᱥᱤ ᱵᱟᱹᱭ ᱵᱟᱹᱭ ᱥᱮ ᱢᱩᱪᱟᱹᱫ ᱮᱦᱚᱵ᱾ ᱢᱟᱱᱮ ᱥᱣᱟᱫᱷᱤᱱᱚᱛᱟ, ᱢᱟᱱᱮ ᱩᱲᱤᱭᱟ ᱛᱮᱠᱚ ᱞᱟᱹᱭᱟ ᱥᱣᱟᱫᱷᱤᱱᱚᱛᱟ, ᱥᱣᱟᱫᱷᱤᱱᱚᱛᱟ ᱞᱟᱹᱭ ᱯᱚᱨᱮ ᱢᱩᱪᱟᱹᱫ ᱮᱦᱚᱵ, ᱡᱟᱦᱟᱸ ᱪᱮ ᱟᱹᱫᱤᱵᱟᱹᱥᱤ ᱟᱥᱛᱷᱟ, ᱡᱮ ᱡᱟᱦᱮᱨ ᱜᱟᱲ ᱡᱩᱫᱤ ᱠᱚ ᱢᱩᱪᱟᱹᱫᱟ ᱪᱮ, ᱮᱱᱠᱷᱟᱱ ᱫᱚ ᱟᱵᱚ ᱟᱹᱫᱤᱵᱟᱹᱥᱤ ᱠᱚ ᱢᱩᱪᱟᱹᱫ ᱵᱚᱱᱟ᱾ ᱟᱨ ᱡᱟᱦᱟᱸ ᱪᱮ ᱱᱤᱛᱚᱝ ᱟᱵᱚᱣᱟᱜ ᱵᱚᱸᱜᱟ ᱵᱩᱨᱩ, ᱡᱟᱦᱟᱸ ᱛᱤᱱᱟᱹᱜ ᱜᱮ ᱡᱟᱦᱟᱸ ᱟᱹᱫᱤᱵᱟᱹᱥᱤᱭᱟᱜ ᱡᱟᱦᱮᱨ ᱜᱟᱲ ᱢᱮᱱᱟᱜᱼᱟ, ᱚᱱᱟ ᱟᱥᱛᱷᱟ ᱨᱮᱠᱚ ᱰᱟᱭᱵᱷᱟᱨᱴ ᱠᱮᱫ ᱵᱚᱱ ᱠᱷᱟᱱ ᱟᱵᱚ ᱵᱚᱫᱚᱞᱚᱜ ᱞᱟᱹᱜᱤᱫ ᱪᱮᱫ ᱦᱚᱸ ᱵᱟᱝᱟ᱾ ᱱᱚᱣᱟ ᱨᱮ ᱟᱹᱰᱤ ᱜᱟᱱ ᱢᱟᱨᱟᱝ ᱢᱟᱨᱟᱝ ᱜᱩᱥᱴᱤ ᱠᱟᱹᱢᱤ ᱠᱟᱱᱟ, ᱧᱩᱛᱩᱢᱟᱱ ᱜᱩᱥᱴᱤ, RSS, ᱤᱥᱟᱭ ᱢᱤᱥᱚᱱᱟᱨᱤ, ᱡᱮ ᱡᱟᱦᱟᱸ ᱛᱤᱱᱟᱹᱜ ᱡᱚᱛᱚ ᱜᱮ ᱟᱹᱫᱤᱵᱟᱹᱥᱤ ᱢᱩᱪᱟᱹᱫ ᱞᱟᱹᱜᱤᱫ ᱠᱚ ᱠᱟᱹᱢᱤ ᱠᱟᱱᱟ᱾ ᱟᱨ ᱱᱚᱣᱟ ᱫᱚ ᱥᱚᱲᱚᱡᱚᱱᱛᱨᱚᱠᱟᱨᱤ ᱟᱠᱨᱚᱢᱚᱬ ᱠᱟᱱᱟ, RSS ᱟᱜ ᱠᱟᱱᱟ᱾ ᱟᱨ ᱟᱵᱚ ᱱᱮᱛᱟ ᱯᱚᱞᱤᱴᱤᱥᱤᱭᱟᱱ ᱥᱟᱱᱟᱢ ᱠᱚ ᱢᱮᱥᱟ ᱠᱟᱛᱮ ᱱᱚᱣᱟ ᱫᱚᱠᱚ ᱠᱟᱹᱢᱤ ᱠᱟᱱᱟ᱾ ᱟᱨ ᱟᱵᱚᱨᱮᱱ ᱦᱚᱲ ᱫᱚᱠᱚ ᱰᱟᱭᱵᱷᱟᱨᱴ ᱪᱟᱵᱟ ᱟᱠᱟᱫ ᱠᱚᱣᱟ᱾ ᱟᱨ ᱱᱚᱝᱠᱟ ᱡᱩᱫᱤ ᱟᱠᱨᱚᱢᱚᱬ ᱦᱩᱭᱩᱜ ᱠᱷᱟᱱ ᱪᱮᱫ ᱪᱮᱠᱟ ᱦᱩᱭᱩᱜᱼᱟ? ᱡᱩᱫᱤ ᱟᱠᱨᱚᱢᱚᱬ ᱪᱟᱵᱟ ᱠᱷᱟᱱ ᱟᱹᱫᱤᱵᱟᱹᱥᱤ ᱠᱚ ᱪᱟᱵᱟ ᱵᱚᱱᱟ᱾ ᱟᱨ ᱡᱩᱫᱤ ᱚᱱᱟ ᱢᱟᱲᱟᱝ ᱨᱮᱜᱮ, ᱟᱹᱫᱤᱵᱟᱹᱥᱤ ᱪᱟᱵᱟ ᱢᱟᱲᱟᱝ ᱨᱮ ᱟᱢ ᱪᱮᱸᱜᱷᱟᱜ ᱢᱮ, ᱪᱤᱨᱜᱟᱹᱞᱚᱜ ᱢᱮ, ᱫᱚᱨᱠᱟᱨ ᱯᱟᱲᱟᱜ ᱠᱷᱟᱱ ᱟᱜ ᱥᱟᱨ ᱴᱟᱸᱜᱟ ᱠᱟᱹᱯᱤ ᱥᱟᱵ ᱠᱟᱛᱮ ᱦᱚᱸ, ᱠᱟᱜᱚᱡᱽ ᱠᱚᱞᱚᱢ ᱛᱮ ᱠᱷᱚᱱ ᱮᱦᱚᱵ ᱠᱟᱛᱮ ᱴᱟᱸᱜᱟ ᱠᱟᱹᱯᱤ ᱫᱷᱟᱹᱵᱤᱡ ᱞᱟᱹᱲᱦᱟᱹᱭ ᱦᱚᱸ ᱟᱬᱜᱚᱱ ᱢᱮ ᱨᱟᱡᱽ ᱨᱟᱥᱛᱟ ᱨᱮ, ᱟᱨ ᱵᱟᱠᱷᱟᱱ ᱫᱚ ᱢᱩᱪᱟᱹᱫᱚᱜ ᱜᱮᱭᱟ᱾ ᱟᱨ ᱪᱤᱨᱜᱟᱹᱞᱚᱜ ᱢᱮ᱾ ᱚᱱᱟᱛᱮ ᱛᱮᱦᱮᱧ ᱥᱳᱥᱟᱞ ᱢᱤᱰᱤᱭᱟ ᱥᱟᱢᱱᱟ ᱨᱮ, ᱢᱟᱫᱽᱫᱷᱚᱢ ᱛᱮ ᱞᱟᱹᱭ ᱦᱩᱭᱩᱜ ᱠᱟᱱᱟ, ᱟᱹᱫᱤᱵᱟᱹᱥᱤ ᱠᱚ ᱪᱮᱸᱜᱷᱟᱜ ᱯᱮ, ᱥᱟᱱᱛᱟᱲ ᱠᱚ ᱪᱮᱸᱜᱷᱟᱜ ᱯᱮ, ᱞᱟᱲᱠᱟ ᱠᱚ ᱪᱮᱸᱜᱷᱟᱜ ᱯᱮ, ᱢᱩᱸᱰᱟᱹ ᱠᱚ ᱪᱮᱸᱜᱷᱟᱜ ᱯᱮ, ᱟᱨ ᱵᱟᱠᱷᱟᱱ ᱢᱤᱫ ᱫᱤᱱ ᱟᱯᱮ ᱯᱮ ᱢᱩᱪᱟᱹᱫᱚᱜᱼᱟ᱾ ᱟᱞᱮ ᱢᱟᱞᱤᱧ ᱢᱩᱪᱟᱹᱫᱚᱜ ᱜᱮᱭᱟ, ᱥᱟᱱᱟᱢ ᱛᱮ ᱥᱟᱱᱟᱢ ᱟᱹᱫᱤᱵᱟᱹᱥᱤ ᱵᱚᱱ ᱢᱩᱪᱟᱹᱫ ᱩᱛᱟᱹᱨᱚᱜᱼᱟ᱾ ᱱᱩᱠᱩ ᱠᱚ ᱢᱩᱪᱟᱹᱫ ᱪᱟᱵᱟ ᱵᱚᱱᱟ᱾ ᱪᱤᱨᱜᱟᱹᱞᱚᱜ ᱢᱟ ᱟᱨ ᱱᱚᱣᱟ ᱤᱫᱤ ᱠᱟᱛᱮ ᱟᱨ ᱱᱩᱠᱩ ᱥᱟᱶ ᱯᱨᱚᱛᱤᱱᱤᱫᱷᱤ ᱢᱟ, ᱟᱨ ᱩᱱᱠᱩ ᱪᱮᱫ ᱞᱮᱠᱟᱨᱮ ᱱᱩᱠᱩ ᱵᱚᱱ ᱥᱟᱦᱟᱭᱟ ᱟᱨ ᱡᱟᱦᱮᱨ ᱜᱟᱲ ᱵᱚᱱ ᱵᱟᱧᱪᱟᱣᱟ, ᱚᱱᱟᱜᱮ ᱠᱩᱨᱩᱢᱩᱴᱩᱭ ᱢᱟ᱾ ᱟᱵᱚᱨᱤᱱ ᱨᱟᱥᱴᱨᱚᱯᱚᱛᱤ ᱵᱮᱱᱟᱣ ᱮᱱᱟᱭ, ᱟᱵᱚᱨᱤᱱ ᱟᱨ ᱟᱨ ᱢᱚᱱᱛᱨᱤ ᱠᱚᱠᱚ ᱵᱮᱱᱟᱣ ᱮᱱᱟ, ᱢᱟᱨᱟᱝ ᱢᱟᱨᱟᱝ ᱯᱚᱫᱽ ᱨᱮᱠᱚ ᱫᱩᱲᱩᱵ ᱮᱱᱟ᱾ ᱢᱮᱱᱫᱚ ᱢᱟᱨᱟᱝ ᱡᱟᱦᱟᱸ ᱫᱷᱟᱯ ᱨᱮᱠᱚ ᱛᱟᱦᱮᱸ ᱠᱟᱱᱟ ᱥᱟᱱᱛᱟᱲ 50 ᱥᱟᱞ ᱢᱟᱲᱟᱝ ᱨᱮ, ᱱᱤᱛᱚᱝ ᱚᱱᱟ ᱠᱷᱚᱱ ᱪᱮᱛᱟᱱ ᱫᱷᱟᱯ ᱨᱮᱠᱚ ᱥᱮᱴᱮᱨ ᱟᱠᱟᱱᱟ᱾ ᱟᱨ ᱱᱩᱠᱩ ᱟᱹᱫᱤᱵᱟᱹᱥᱤ ᱧᱩᱛᱩᱢ ᱛᱮᱜᱮ ᱟᱹᱰᱤ ᱟᱭᱢᱟ ᱨᱟᱡᱽᱱᱤᱛᱤ ᱦᱩᱭᱩᱜᱼᱟ, ᱟᱹᱰᱤ ᱟᱭᱢᱟ᱾ ᱱᱚᱝᱠᱟ ᱢᱤᱫᱴᱟᱝ ᱱᱮᱛᱟᱣᱟᱜ ᱵᱷᱟᱥᱚᱱ ᱵᱟᱭ ᱯᱟᱨᱚᱢᱚᱜᱼᱟ ᱡᱟᱦᱟᱸ ᱨᱮ ᱟᱹᱫᱤᱵᱟᱹᱥᱤ ᱣᱟᱨᱰ ᱵᱟᱭ ᱞᱟᱜᱟᱣᱟ᱾ ᱢᱮᱱᱠᱷᱟᱱ ᱩᱱᱠᱩ ᱟᱹᱫᱤᱵᱟᱹᱥᱤᱭᱟᱜ ᱫᱷᱟᱨᱢᱤᱠ ᱩᱯᱨᱩᱢ ᱜᱮ ᱛᱮᱦᱮᱧ ᱠᱚ ᱠᱷᱚᱛᱚᱢᱮᱜᱼᱟ᱾ ᱱᱤᱛᱚᱝ ᱱᱚᱣᱟ ᱦᱟᱢᱞᱟ ᱠᱚ ᱧᱮᱞ ᱠᱟᱛᱮ ᱡᱟᱦᱟᱸ ᱞᱮᱠᱟ ᱵᱩᱡᱷᱟᱹᱜ ᱠᱟᱱᱟ, ᱟᱵᱚᱨᱤᱱ ᱦᱚᱲ ᱢᱟᱨᱟᱝ ᱢᱟᱨᱟᱝ ᱯᱚᱫᱽ ᱨᱮᱠᱚ ᱫᱩᱲᱩᱵ ᱟᱠᱟᱱᱟ ᱟᱨ ᱟᱵᱚ ᱪᱮᱛᱟᱱ ᱨᱮᱜᱮ ᱡᱚᱵᱚᱨᱡᱚᱥᱛᱤ ᱢᱤᱫᱴᱟᱝ ᱢᱟᱥᱴᱟᱨ ᱯᱞᱟᱱ ᱠᱟᱛᱮ ᱦᱟᱢᱞᱟ ᱦᱩᱭᱩᱜ ᱠᱟᱱᱟ ᱟᱵᱚᱣᱟᱜ ᱫᱷᱚᱨᱚᱢ ᱜᱟᱲ ᱪᱮᱛᱟᱱ ᱨᱮ᱾ ᱱᱚᱣᱟ ᱢᱤᱫᱴᱟᱝ ᱟᱹᱰᱤ ᱢᱟᱨᱟᱝ ᱪᱤᱱᱛᱟ ᱨᱮᱱᱟᱜ ᱠᱟᱛᱷᱟ ᱠᱟᱱᱟ᱾ ᱟᱹᱜᱩᱣᱟᱹᱱᱫᱟᱨ ᱠᱚ, ᱢᱚᱭᱩᱨᱵᱷᱚᱸᱡᱽ ᱨᱤᱱ ᱦᱩᱭᱩᱜ, ᱠᱮᱣᱡᱷᱚᱨ ᱨᱤᱱ ᱦᱩᱭᱩᱜ, ᱪᱮ ᱟᱨ ᱯᱩᱨᱟᱹ ᱳᱰᱤᱥᱟ ᱨᱤᱱ ᱥᱚᱢᱟᱡᱽ ᱨᱤᱱ ᱟᱹᱜᱩᱣᱟᱹᱱᱫᱟᱨ ᱠᱚ ᱱᱚᱣᱟ ᱤᱫᱤ ᱠᱟᱛᱮ ᱟᱹᱰᱤ ᱜᱟᱹᱦᱤᱨ ᱩᱭᱦᱟᱹᱨ ᱟᱨ ᱵᱤᱪᱟᱹᱨ ᱠᱟᱛᱮ ᱱᱚᱣᱟ ᱪᱮᱛᱟᱱ ᱨᱮ ᱠᱟᱨᱡᱟᱱᱩᱥᱴᱷᱟᱱ ᱤᱫᱤ ᱞᱟᱹᱠᱛᱤ ᱠᱟᱱᱟ᱾ ᱟᱨ ᱵᱟᱝᱠᱷᱟᱱ ᱫᱚ ᱛᱮᱦᱮᱧ ᱢᱚᱬᱮ ᱜᱚᱴᱮᱡ ᱡᱟᱦᱮᱨ ᱜᱟᱲ ᱨᱮ ᱦᱩᱭ ᱥᱟᱹᱛ ᱟᱠᱟᱱᱟ, ᱦᱤᱡᱩᱜ ᱠᱟᱱ ᱫᱤᱱ ᱨᱮ ᱟᱨ ᱢᱚᱬᱮ ᱜᱚᱴᱮᱡ ᱡᱟᱦᱮᱨ ᱜᱟᱲ ᱨᱮᱵᱚ ᱧᱮᱞ ᱧᱟᱢᱟ᱾ ᱥᱟᱱᱟᱢ ᱧᱮᱧᱮᱞᱤᱭᱟᱹ ᱠᱚ ᱡᱚᱦᱟᱨ ᱜᱮ᱾ ᱟᱹᱞᱤᱧᱟᱜ ᱧᱩᱛᱩᱢ ᱫᱚ ᱥᱚᱢᱨᱟᱴ ᱴᱩᱰᱩ, ᱟᱹᱛᱩ ᱵᱚᱨᱫᱟᱯᱟᱲ, ᱢᱟᱹᱡᱷᱤ ᱦᱚᱯᱚᱱ ᱠᱟᱱᱟᱞᱤᱧ᱾ ᱱᱤᱛᱚᱜ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ ᱠᱮᱣᱚᱱᱡᱷᱚᱨ ᱦᱚᱱᱚᱛ ᱥᱮ ᱠᱮᱣᱚᱱᱡᱷᱚᱨ ᱡᱮᱞᱟ ᱯᱟᱨᱜᱟᱱᱟ ᱵᱷᱟᱹᱨᱤᱭᱟᱹ ᱞᱤᱧ ᱜᱚᱜ ᱟᱠᱟᱫᱼᱟ᱾ ᱟᱪᱪᱷᱟ, ᱱᱚᱜᱼᱚᱭ ᱟᱱᱫᱚᱯᱩᱨ ᱥᱚᱵ ᱰᱤᱵᱷᱤᱡᱚᱱ ᱦᱟᱴᱳᱰᱤ ᱵᱞᱚᱠ ᱨᱮᱱᱟᱝ ᱯᱮᱭᱟ ᱟᱹᱛᱩ, ᱯᱩᱨᱱᱟᱯᱟᱱᱤ, ᱢᱚᱫᱷᱩᱵᱚᱱ ᱟᱨ ᱛᱮᱞᱚᱜᱟᱹᱰᱤᱭᱟᱹ ᱟᱹᱛᱩ ᱨᱮᱱᱟᱜ ᱡᱟᱦᱮᱨ ᱠᱚᱨᱮ ᱡᱟᱦᱮᱨ ᱵᱚᱸᱜᱟ ᱠᱚ ᱴᱟᱰᱮ ᱜᱤᱰᱤ ᱠᱟᱛᱮᱫ ᱟᱨ ᱚᱸᱰᱮ ᱦᱚᱱᱩᱢᱟᱱᱟᱜ ᱢᱩᱨᱛᱤ ᱠᱚ ᱫᱚᱲᱚᱢ ᱟᱠᱟᱫ, ᱱᱚᱣᱟ ᱵᱟᱲᱟᱭ ᱠᱟᱛᱮᱫ ᱟᱹᱞᱤᱧᱟᱜ ᱡᱤᱣᱤ ᱨᱮᱫᱚ ᱟᱹᱰᱤ ᱨᱟᱹᱜᱤ ᱜᱮ ᱥᱟᱨᱥᱟᱣ ᱮᱱᱟ, ᱥᱟᱨᱥᱟᱣᱜ ᱠᱟᱱᱟ᱾ ᱱᱤᱛ ᱱᱟᱦᱟᱜ ᱱᱤᱭᱟᱹ ᱵᱟᱦᱟ ᱵᱚᱸᱜᱟ ᱠᱚ ᱪᱟᱵᱟ ᱞᱮᱱᱠᱷᱟᱱ ᱟᱹᱞᱤᱧ ᱚᱱᱟ ᱮᱨᱤᱭᱟ ᱞᱤᱧ ᱥᱮᱱᱚᱜᱼᱟ᱾ ᱥᱮᱱ ᱠᱟᱛᱮᱫ ᱞᱤᱧ ᱧᱮᱞᱟ, ᱧᱮᱞ ᱠᱟᱛᱮᱫ ᱱᱚᱣᱟ ᱨᱮᱱᱟᱜ ᱯᱚᱫᱚᱠᱷᱮᱯ ᱚᱠᱟ ᱞᱮᱠᱟ ᱤᱫᱤᱜᱼᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱟᱦᱴᱟ ᱥᱮᱫ ᱠᱷᱚᱱ ᱫᱤᱥᱚᱢ ᱜᱚᱴᱟ ᱱᱚᱣᱟ ᱪᱷᱟᱨᱟᱣᱜᱼᱟ, ᱱᱚᱝᱠᱟ ᱟᱵᱚ ᱪᱮᱛᱟᱱ ᱨᱮ ᱫᱩᱨᱱᱤᱛᱤ ᱦᱩᱭᱩᱜ ᱠᱟᱱᱟ᱾ ᱟᱨ ᱟᱹᱞᱤᱧ ᱚᱸᱰᱮ ᱠᱷᱚᱱ ᱧᱮᱞ ᱵᱟᱲᱟ ᱠᱟᱛᱮᱫ ᱦᱮᱡ ᱠᱟᱛᱮᱫ ᱮᱥᱯᱤ ᱠᱚᱞᱮᱠᱴᱚᱨ ᱥᱟᱶ ᱞᱤᱧ ᱥᱟᱠᱠᱷᱟᱛ ᱠᱤᱱᱟ, ᱜᱟᱞᱢᱟᱨᱟᱣ ᱠᱤᱱᱟ, ᱟᱨ ᱱᱚᱣᱟ ᱪᱮᱫ ᱞᱮᱠᱟ ᱯᱚᱫᱚᱠᱷᱮᱯ ᱤᱫᱤᱜᱼᱟ᱾ ᱡᱩᱫᱤ ᱵᱟᱠᱚ ᱤᱫᱤᱭᱟ, ᱤᱱᱟᱹᱠᱷᱟᱱ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱫᱤᱥᱚᱢ ᱜᱚᱴᱟ ᱪᱮ ᱵᱟᱠᱷᱟᱱ ᱥᱤᱫᱷᱟᱹ ᱦᱟᱱᱟ ᱥᱩᱯᱨᱤᱢ ᱠᱳᱨᱴ ᱪᱮ ᱨᱟᱥᱴᱨᱚᱯᱚᱛᱤ ᱴᱷᱮᱱ ᱱᱚᱣᱟ ᱠᱟᱛᱷᱟ ᱵᱚ ᱥᱮᱴᱮᱨᱟ ᱢᱮᱱᱛᱮ ᱟᱹᱞᱤᱧᱟᱜ ᱩᱭᱦᱟᱹᱨ᱾ ᱡᱩᱫᱤ ᱱᱟᱦᱟᱜ ᱱᱩᱠᱤᱱ ᱮᱥᱯᱤ ᱠᱚᱞᱮᱠᱴᱚᱨ ᱪᱮ ᱟᱨ ᱚᱠᱚᱭ ᱦᱚᱸ ᱡᱩᱫᱤ ᱱᱚᱣᱟ ᱨᱮᱱᱟᱜ ᱯᱚᱫᱚᱠᱷᱮᱯ ᱵᱟᱠᱚ ᱦᱟᱛᱟᱣᱟ, ᱤᱱᱟᱹᱠᱷᱟᱱ ᱟᱵᱚ ᱵᱷᱟᱨᱚᱛ ᱨᱮᱱᱟᱜ ᱥᱟᱱᱛᱟᱲᱟᱜ ᱪᱮᱫ ᱞᱮᱠᱟ ᱵᱚ ᱦᱩᱞᱥᱟᱹᱭᱟ, ᱪᱮᱫ ᱞᱮᱠᱟ ᱵᱚᱱ ᱨᱟᱸᱜᱟᱣᱟ, ᱚᱱᱟ ᱱᱟᱦᱟᱜ ᱠᱚ ᱵᱟᱲᱟᱭ ᱧᱟᱢ ᱫᱟᱲᱮᱭᱟᱜᱼᱟ᱾